ᱤᱧ ᱫᱚ ᱟᱴᱠᱩᱥᱤ ᱟᱴᱟᱞ ᱵᱟᱦᱟ ᱡᱤᱭᱟᱹᱲ ᱠᱩᱬᱵᱟᱹᱫ ᱦᱚᱲ ᱠᱟᱹᱱᱟᱹᱧ᱾ ᱵᱟᱵᱟ᱾ ᱡᱟ ᱢᱟ ᱥᱚᱠᱛᱚᱢ ᱧᱩᱭᱟ, ᱱᱚᱣᱟ ᱵᱷᱤᱰᱤᱭᱳ ᱨᱮᱜᱮᱢ ᱞᱟᱡᱟᱜ ᱠᱟᱱᱟ, ᱟᱞᱚᱢ ᱞᱟᱡᱟᱣ ᱵᱟᱲᱟᱜᱼᱟ᱾ ᱥᱟᱱᱟᱢ ᱠᱚᱜᱮ ᱡᱚᱦᱟᱨ ᱜᱮ, ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨᱚ ᱡᱚᱛᱚ ᱠᱚᱜᱮ ᱥᱟᱹᱜᱩᱱ ᱫᱟᱨᱟᱢ ᱛᱟᱵᱚᱱ᱾ ᱟᱨ ᱱᱤᱛᱚᱜ ᱫᱚ ᱱᱟᱦᱟᱜ ᱢᱤᱱᱟᱹᱧᱟ ᱡᱷᱟᱲᱠᱷᱚᱸᱰ ᱫᱤᱥᱚᱢ, ᱢᱮᱱᱫᱚ ᱱᱟᱦᱟᱜ ᱪᱤᱨᱩᱜᱩᱲᱟ ᱟᱹᱛᱩ ᱨᱮ ᱛᱟᱵᱚᱱ᱾ ᱟᱫᱚ ᱦᱚᱞᱟᱱᱟᱜ ᱵᱷᱤᱰᱤᱭᱳ ᱢᱟ ᱱᱟᱦᱟᱜ ᱯᱮ ᱧᱮᱞ ᱠᱟᱜ ᱜᱮᱭᱟ ᱛᱟᱵᱚᱱ, ᱯᱮᱲᱟ ᱨᱩᱯ ᱛᱮ ᱱᱟᱦᱟᱜ ᱦᱮᱡ ᱦᱩᱭ ᱞᱮᱱᱟ, ᱢᱮᱱᱫᱚ ᱱᱟᱦᱟᱜ ᱡᱟᱹᱫᱩᱜᱚᱰᱟ ᱥᱩᱨ, ᱚᱱᱟ ᱟᱹᱛᱩ ᱧᱩᱛᱩᱢᱤᱧ ᱦᱤᱲᱤᱧ ᱠᱮᱜᱼᱟ ᱛᱟᱵᱚᱱ᱾ ᱟᱫᱚ ᱢᱟᱲᱟᱝ ᱵᱷᱤᱰᱤᱭᱳ ᱨᱮ ᱱᱟᱦᱟᱜ ᱯᱮ ᱟᱸᱡᱚᱢ ᱟᱠᱟᱫ, ᱢᱟᱱᱮ ᱱᱟᱦᱟᱜ ᱯᱮ ᱵᱟᱲᱟᱭ ᱜᱮᱭᱟ ᱱᱟᱦᱟᱜ ᱚᱠᱟ ᱟᱹᱛᱩᱧ ᱦᱮᱡ ᱞᱮᱱᱟ ᱢᱮᱱᱛᱮ᱾ ᱟᱫᱚ ᱮᱱᱛᱮ ᱛᱟᱨᱟ ᱜᱮ ᱱᱟᱦᱟᱜ ᱱᱮᱛᱤᱧ ᱦᱮᱡ ᱟᱠᱟᱱᱟ ᱛᱟᱵᱚᱱ, ᱢᱮᱱᱫᱚ ᱱᱟᱦᱟᱜ ᱪᱤᱨᱩᱜᱚᱲᱟ ᱟᱹᱛᱩ᱾ ᱟᱨ ᱟᱹᱰᱤ ᱫᱤᱱ ᱠᱷᱚᱱᱟᱜ ᱱᱮᱰᱮ ᱦᱚᱸ ᱱᱟᱦᱟᱜ ᱫᱟᱫᱟ ᱦᱚᱲ ᱟᱨ ᱵᱟᱵᱟ ᱦᱚᱲ ᱦᱚᱸ, ᱟᱨ ᱱᱚᱣᱟ ᱫᱚ ᱱᱟᱦᱟᱜ ᱮᱠᱪᱩᱭᱮᱞᱤ ᱢᱩᱠᱷᱤᱭᱟᱹ ᱚᱲᱟᱜ ᱠᱟᱱᱟ ᱱᱟᱦᱟᱜ᱾ ᱟᱨ ᱟᱹᱰᱤ ᱫᱤᱱ ᱠᱷᱚᱱᱟᱜ ᱜᱮ ᱦᱤᱡᱩᱜ ᱦᱤᱡᱩᱜ ᱠᱚ ᱢᱮᱱ ᱟᱠᱟᱫᱤᱧᱟ, ᱟᱨ ᱥᱚᱢᱚᱭ ᱢᱟ ᱱᱟᱦᱟᱜ ᱚᱱᱠᱟ ᱢᱟ ᱵᱚᱞ ᱮᱱᱮᱡ ᱵᱷᱤᱲ ᱠᱚᱨᱮ ᱟᱨ ᱥᱮ ᱚᱲᱟᱜ ᱠᱚᱨᱮᱱᱟᱜ ᱠᱟᱹᱢᱤ ᱡᱷᱮᱸᱜᱟ ᱠᱚᱨᱮ ᱛᱟᱦᱮᱸ ᱵᱟᱲᱟ ᱤᱫᱤ ᱞᱮᱱ ᱛᱮ ᱱᱟᱦᱟᱜ ᱦᱮᱡ ᱵᱟᱝ ᱦᱩᱭ ᱫᱟᱲᱮ ᱟᱠᱟᱫᱼᱟ᱾ ᱟᱫᱚ ᱦᱚᱞᱟ ᱱᱮᱛᱮ ᱦᱮᱡ ᱥᱩᱨ ᱤᱫᱤ ᱛᱮ ᱱᱟᱦᱟᱜ ᱟᱨ ᱱᱮᱰᱮ ᱦᱚᱸᱧ ᱦᱮᱡ ᱛᱚᱨᱟᱭᱮᱱᱟ ᱛᱟᱵᱚᱱ᱾ ᱟᱨ ᱩᱱᱟᱹᱜ ᱫᱤᱱ ᱠᱷᱚᱱᱟᱜ ᱱᱮᱰᱮ ᱦᱚᱸ ᱟᱠᱚ ᱟᱥᱟ ᱵᱷᱚᱨᱥᱟ ᱠᱚ ᱫᱚᱦᱚ ᱟᱠᱟᱫᱼᱟ ᱡᱮ ᱦᱤᱡᱩᱜ ᱦᱤᱡᱩᱜ ᱢᱮ ᱜᱮ ᱢᱮᱱᱛᱮ ᱱᱟᱦᱟᱜ, ᱟᱨ ᱚᱱᱟ ᱦᱤᱥᱟᱹᱵ ᱛᱮ ᱤᱧ ᱦᱚᱸ ᱦᱮᱡ ᱥᱮᱴᱮᱨ ᱮᱱᱟᱹᱧ ᱛᱟᱵᱚᱱ᱾ ᱟᱨ ᱟᱠᱚᱣᱟᱜ ᱡᱟᱦᱟᱸ ᱨᱟᱹᱥᱠᱟᱹ ᱢᱚᱱᱮ ᱟᱥᱟ ᱵᱷᱚᱨᱥᱟ ᱛᱟᱦᱮᱸ ᱞᱮᱱᱟ, ᱚᱱᱟ ᱟᱥᱟ ᱵᱷᱚᱨᱥᱟ ᱟᱠᱚᱣᱟᱜ ᱯᱩᱨᱩᱱ ᱮᱱᱟ᱾ ᱱᱮᱰᱮ ᱦᱮᱡ ᱠᱟᱛᱮᱫ ᱟᱠᱚ ᱦᱚᱸ ᱟᱹᱰᱤ ᱠᱩᱥᱤ ᱠᱚ ᱵᱩᱡᱷᱟᱹᱣᱮᱫᱼᱟ ᱛᱟᱵᱚᱱ᱾ ᱟᱨ ᱢᱟᱱᱮ ᱟᱹᱰᱤ ᱥᱟᱹᱜᱩᱱ ᱞᱮᱠᱟᱱ ᱫᱤᱱ ᱨᱮᱜᱮ ᱱᱟᱦᱟᱜ ᱛᱮᱦᱮᱧ ᱫᱚ ᱱᱮᱰᱮ ᱦᱮᱡ ᱥᱮᱴᱮᱨ ᱦᱩᱭ ᱟᱠᱟᱱᱟ, ᱢᱮᱱᱫᱚ ᱱᱟᱦᱟᱜ ᱪᱤᱨᱩᱜᱚᱲᱟ ᱢᱩᱠᱷᱤᱭᱟᱹ ᱚᱲᱟᱜ ᱛᱟᱵᱚᱱ᱾ ᱟᱨ ᱛᱮᱦᱮᱧ ᱫᱚ ᱱᱟᱦᱟᱜ ᱢᱟᱜᱽ ᱢᱟᱥ ᱯᱮᱲᱟ ᱠᱚ ᱱᱟᱦᱟᱜ ᱟᱹᱰᱤ ᱰᱷᱮᱨ ᱠᱚ ᱱᱮᱣᱛᱟ ᱟᱠᱟᱫ ᱠᱚᱣᱟ᱾ ᱟᱫᱚ ᱯᱩᱨᱟᱹ ᱱᱟᱦᱟᱜ ᱤᱥᱤᱱ ᱵᱟᱥᱟᱝ ᱯᱩᱨᱟᱹ ᱪᱟᱹᱞᱩ ᱟᱠᱟᱱᱟ᱾ ᱟᱨ ᱯᱮᱲᱟ ᱯᱩᱨᱵᱩ ᱥᱟᱞᱟᱜ ᱦᱚᱸ ᱧᱮᱯᱮᱞ ᱧᱟᱯᱟᱢ ᱨᱚᱯᱚᱲ ᱦᱩᱭᱱᱟ᱾ ᱟᱫᱚ ᱩᱫᱩᱜ ᱥᱚᱫᱚᱨ ᱧᱚᱜ ᱟᱯᱮᱭᱟᱹᱧ ᱛᱟᱵᱚᱱ, ᱪᱮᱫᱟᱜ ᱥᱮ ᱤᱧ ᱦᱮᱡ ᱟᱠᱟᱱᱟᱹᱧ, ᱢᱟᱱᱮ ᱟᱯᱮ ᱦᱚᱸ ᱫᱮᱠᱷᱟᱣ ᱥᱚᱫᱚᱨ ᱢᱟ ᱱᱤᱦᱟᱹᱛ ᱫᱚᱨᱠᱟᱨ ᱜᱮ᱾ ᱟᱨ ᱡᱟᱦᱟᱸᱭᱟᱜ ᱤᱫᱤ ᱛᱮ ᱱᱟᱦᱟᱜ ᱦᱮᱡ ᱥᱮᱴᱮᱨ ᱦᱩᱭ ᱟᱠᱟᱱᱟ ᱛᱟᱵᱚᱱ, ᱟᱨ ᱩᱱᱤ ᱦᱚᱸ ᱱᱟᱦᱟᱜ ᱵᱤᱡᱤ ᱫᱷᱟᱨᱟ ᱨᱮ ᱢᱮᱱᱟᱭᱟ᱾ ᱟᱫᱚ ᱩᱱᱤ ᱫᱚ ᱱᱟᱦᱟᱜ ᱛᱟᱭᱱᱚᱢ ᱫᱷᱟᱨᱟ ᱛᱤᱧ ᱫᱮᱠᱷᱟᱣ ᱧᱚᱜ ᱟᱯᱮᱭᱟ ᱛᱟᱵᱚᱱ᱾ ᱟᱨ ᱱᱚᱜᱼᱚ ᱱᱚᱝᱠᱟ ᱯᱩᱨᱟᱹ ᱤᱥᱤᱱ ᱵᱟᱥᱟᱝ ᱪᱟᱹᱞᱩ ᱟᱠᱟᱱᱟ᱾ ᱟᱨ ᱱᱩᱠᱩ ᱫᱚ ᱱᱟᱦᱟᱜ ᱡᱟᱦᱟᱸ ᱛᱤᱱᱟᱹᱜ ᱠᱚ ᱦᱮᱡ ᱟᱠᱟᱱᱟ ᱛᱟᱵᱚᱱ, ᱱᱩᱠᱩ ᱫᱚ ᱱᱟᱦᱟᱜ ᱡᱚᱛᱚ ᱯᱮᱲᱟ ᱠᱟᱱᱟ ᱠᱚ, ᱢᱮᱱᱫᱚ ᱱᱟᱦᱟᱜ ᱢᱩᱠᱷᱤᱭᱟᱹ ᱚᱲᱟᱜ ᱨᱮᱱ ᱯᱮᱲᱟ ᱱᱟᱦᱟᱜ᱾ ᱟᱫᱚ ᱠᱤᱪᱷᱩ ᱩᱯᱨᱩᱢ ᱠᱟᱹᱴᱤᱡ ᱱᱟᱦᱟᱜ ᱤᱧ ᱠᱩᱞᱤ ᱧᱚᱜ ᱠᱚᱣᱟ, ᱟᱨ ᱟᱯᱮ ᱦᱚᱸ ᱱᱟᱦᱟᱜ ᱠᱤᱪᱷᱩ ᱵᱟᱰᱟᱭ ᱧᱚᱜ ᱠᱚᱯᱮ᱾ ᱟᱹᱞᱤᱧ ᱫᱚ ᱱᱟᱦᱟᱜ ᱱᱚᱰᱮ ᱫᱚ ᱢᱟᱢᱚ ᱚᱲᱟᱜ ᱞᱤᱧ ᱦᱮᱡ ᱟᱠᱟᱱᱟ᱾ ᱟᱪᱪᱷᱟ᱾ ᱢᱟᱱᱮ ᱱᱚᱰᱮᱱᱤᱡ ᱠᱟᱱ ᱜᱮᱭᱟᱞᱤᱧ, ᱟᱹᱛᱩ ᱨᱮᱜᱮ ᱛᱟᱹᱞᱤᱧ ᱢᱟᱢᱚ ᱚᱲᱟᱜ᱾ ᱟᱪᱪᱷᱟ᱾ ᱟᱫᱚ ᱱᱚᱜᱼᱚᱭ ᱱᱟᱦᱟᱜ ᱢᱟᱢᱚ ᱚᱲᱟᱜ ᱢᱟᱜᱽ ᱢᱟᱥ ᱯᱮᱲᱟ ᱞᱮ ᱦᱮᱡ ᱟᱠᱟᱱᱟ᱾ ᱦᱮᱡ ᱥᱮᱴᱮᱨ ᱦᱩᱭ ᱟᱠᱟᱱᱟ᱾ ᱦᱮᱡ ᱥᱮᱴᱮᱨ ᱦᱩᱭ ᱟᱠᱟᱱᱟ᱾ ᱦᱳᱭ᱾ ᱟᱫᱚ ᱟᱹᱰᱤ ᱨᱟᱹᱥᱠᱟᱹ ᱜᱮ, ᱱᱚᱜᱼᱚᱭ ᱦᱚᱞᱟ ᱞᱮ ᱦᱮᱡ ᱥᱮᱴᱮᱨ ᱟᱠᱟᱱᱟ᱾ ᱟᱪᱪᱷᱟ᱾ ᱛᱮᱦᱮᱧ ᱟᱹᱰᱤ ᱨᱟᱹᱥᱠᱟᱹ ᱜᱮ ᱱᱚᱜᱼᱚᱭ ᱛᱮᱦᱮᱧ ᱱᱟᱦᱟᱜ ᱡᱚᱢ ᱧᱩ ᱠᱟᱛᱮ ᱱᱟᱦᱟᱜ ᱵᱤᱫᱟᱹᱭ ᱵᱟᱲᱟ ᱦᱩᱭᱩᱜᱼᱟ ᱱᱟᱦᱟᱜ᱾ ᱦᱳᱭ᱾ ᱟᱪᱪᱷᱟ᱾ ᱡᱚᱢ ᱧᱩ ᱵᱟᱲᱟ ᱠᱟᱛᱮ ᱱᱟᱦᱟᱜ ᱞᱮ ᱵᱤᱫᱟᱹᱭᱚᱜᱼᱟ ᱱᱟᱦᱟᱜ᱾ ᱟᱪᱪᱷᱟ, ᱴᱷᱤᱠ ᱜᱮᱭᱟ᱾ ᱟᱹᱞᱤᱧ ᱫᱚ ᱱᱟᱦᱟᱜ ᱟᱹᱛᱩ ᱫᱚ ᱨᱩᱛᱜᱷᱩᱴᱩ᱾ ᱨᱩᱛᱜᱷᱩᱴᱩ᱾ ᱦᱳᱭ, ᱢᱮᱱ ᱞᱮᱠᱷᱟᱱ ᱫᱚ ᱱᱚᱰᱮ ᱫᱚ ᱱᱟᱹᱭᱦᱟᱹᱨ ᱢᱟᱢᱚ ᱚᱲᱟᱜ᱾ ᱟᱪᱪᱷᱟ, ᱱᱟᱹᱭᱦᱟᱹᱨ ᱢᱟᱢᱚ ᱚᱲᱟᱜ᱾ ᱦᱳᱭ᱾ ᱢᱟᱱᱮ ᱟᱹᱞᱤᱧ ᱦᱚᱸ ᱩᱲᱤᱥᱥᱟ ᱨᱮᱱ ᱜᱮ᱾ ᱟᱪᱪᱷᱟ᱾ ᱟᱫᱚ ᱱᱚᱰᱮ ᱱᱚᱝᱠᱟ ᱠᱟᱱᱟ, ᱟᱹᱞᱤᱧ ᱦᱚᱸ ᱱᱟᱹᱭᱦᱟᱹᱨ ᱛᱟᱹᱞᱤᱧ ᱫᱚ ᱮᱱᱠᱷᱟᱱ ᱟᱹᱞᱤᱧ ᱨᱮᱱ ᱡᱟᱦᱟᱸ ᱢᱤᱥᱮᱥ ᱛᱤᱠᱤᱱ, ᱩᱱᱠᱤᱱᱟᱜ ᱫᱚ ᱢᱟᱢᱚ ᱚᱲᱟᱜ ᱠᱟᱱᱟ ᱱᱚᱰᱮ᱾ ᱛᱚ ᱡᱟᱦᱟᱸ ᱱᱚᱰᱮ ᱢᱟᱢᱚ ᱛᱤᱠᱤᱱ, ᱢᱟᱱᱮ ᱡᱚᱛᱚ ᱟᱡᱨᱮᱱ ᱫᱟᱹᱣ ᱵᱷᱟᱹᱜᱤᱱ ᱠᱚ, ᱟᱪᱪᱷᱟ᱾ ᱫᱟᱹᱭ ᱛᱮᱧᱟᱝ ᱠᱚ, ᱡᱚᱛᱚ ᱢᱤᱫ ᱫᱷᱟᱣ ᱛᱮ ᱪᱮᱫ ᱪᱚᱠᱤᱱ ᱩᱭᱦᱟᱹᱨ ᱠᱮᱫ, ᱩᱱᱟᱹᱜ ᱞᱟᱥᱟᱲᱦᱮᱫ ᱩᱭᱦᱟᱹᱨ᱾ ᱦᱚᱸ, ᱦᱚᱸ᱾ ᱢᱤᱫ ᱫᱷᱟᱣ ᱛᱮ ᱦᱚᱦᱚ ᱠᱟᱛᱮ ᱡᱚᱛᱚ ᱠᱤᱱ ᱡᱚᱢ ᱧᱩ ᱦᱚᱪᱚ ᱞᱮᱭᱟ, ᱱᱩᱱᱟᱹᱜ ᱨᱟᱹᱥᱠᱟᱹ ᱵᱩᱡᱷᱟᱹᱜ ᱠᱟᱱᱟ ᱪᱮᱫ ᱢᱮᱱ ᱠᱟᱛᱷᱟ᱾ ᱢᱟᱱᱮ ᱟᱹᱞᱤᱧ ᱫᱚ ᱚᱱᱠᱟ ᱞᱤᱧ ᱩᱭᱦᱟᱹᱨᱮᱫ ᱛᱟᱦᱮᱱᱟ, ᱦᱚᱞᱟᱱᱟᱜ ᱫᱤᱱ ᱦᱚᱸ ᱫᱤᱱ ᱜᱮ, ᱦᱚᱸ, ᱦᱚᱸ᱾ ᱜᱟᱯᱟ ᱫᱤᱱ ᱦᱚᱸ ᱫᱤᱱ ᱜᱮ, ᱠᱤᱱᱛᱩ ᱛᱮᱦᱮᱧᱟᱜ ᱫᱤᱱ ᱡᱟᱦᱟᱸ ᱢᱮᱱᱟᱜᱼᱟ, ᱦᱳᱭ, ᱦᱳᱭ᱾ ᱱᱚᱣᱟ ᱫᱚ ᱟᱨ ᱯᱟᱞᱮᱱ ᱛᱤᱥ ᱦᱚᱸ ᱱᱚᱝᱠᱟᱱ ᱫᱤᱱ ᱫᱚ ᱦᱤᱡᱩᱜᱼᱟ ᱪᱮ ᱵᱟᱝ, ᱦᱤᱡᱩᱜᱼᱟ ᱪᱮ ᱵᱟᱝ, ᱦᱳᱭ, ᱚᱱᱟ ᱵᱟᱵᱚ ᱢᱮᱱ ᱫᱟᱲᱮᱭᱟᱜᱼᱟ᱾ ᱡᱤᱣᱤ ᱨᱮ ᱨᱟᱹᱥᱠᱟᱹ ᱛᱮ ᱱᱚᱝᱠᱟ ᱞᱤᱧ ᱵᱩᱡᱷᱟᱹᱣᱮᱫᱼᱟ, ᱡᱮᱢᱚᱱ ᱱᱚᱝᱠᱟᱱ ᱫᱤᱱ ᱫᱚ ᱡᱮᱢᱚᱱ ᱦᱮᱡ ᱟᱠᱟ ᱜᱮ ᱛᱟᱦᱮᱱ ᱢᱟ ᱟᱨᱦᱚᱸ᱾ ᱦᱳᱭ, ᱦᱳᱭ, ᱢᱟᱢᱚ ᱛᱟᱹᱠᱤᱱ, ᱢᱟᱢᱤ ᱛᱟᱹᱠᱤᱱᱟᱜ ᱡᱟᱦᱟᱸ ᱟᱹᱠᱤᱱᱟᱜ ᱩᱭᱦᱟᱹᱨ ᱛᱟᱹᱠᱤᱱ, ᱦᱚᱸ᱾ ᱢᱟᱱᱮ ᱟᱹᱰᱤ ᱞᱟᱥᱟᱲᱦᱮᱫ ᱜᱮᱭᱟ᱾ ᱦᱳᱭ, ᱦᱳᱭ, ᱦᱳᱭ᱾ ᱟᱨ ᱟᱹᱰᱤ ᱠᱩᱥᱤ ᱞᱮ ᱵᱩᱡᱷᱟᱹᱣᱮᱫᱼᱟ, ᱡᱟᱦᱟᱸ ᱛᱮᱦᱮᱧ ᱡᱚᱛᱚ ᱢᱤᱫ ᱫᱷᱟᱣ ᱛᱮᱠᱤᱱ ᱫᱩᱲᱩᱵ ᱛᱤᱸᱜᱩ ᱠᱟᱛᱮ ᱠᱤᱱ ᱡᱚᱢ ᱧᱩ ᱦᱚᱪᱚᱭᱮᱫ ᱞᱮᱭᱟ᱾ ᱱᱚᱣᱟ ᱫᱚ ᱟᱹᱰᱤ ᱞᱟᱥᱟᱲᱦᱮᱫ ᱩᱭᱦᱟᱹᱨ ᱠᱟᱱᱟ᱾ ᱦᱳᱭ ᱛᱚ, ᱟᱹᱰᱤ ᱟᱹᱰᱤ ᱥᱟᱨᱦᱟᱣ ᱠᱤᱱᱟ ᱢᱟᱢᱚ ᱟᱨ ᱢᱟᱢᱤ ᱛᱟᱹᱠᱤᱱ᱾ ᱟᱨᱦᱚᱸ ᱥᱟᱶᱛᱮ ᱢᱟᱢᱚ ᱢᱟᱢᱤ ᱡᱟᱦᱟᱸ ᱜᱮ ᱢᱮᱱᱟᱜ ᱠᱚᱣᱟ, ᱡᱚᱛᱚ ᱞᱤᱧ ᱥᱟᱨᱦᱟᱣ ᱠᱚᱣᱟ᱾ ᱴᱷᱤᱠ ᱜᱮᱭᱟ, ᱟᱹᱰᱤ ᱱᱟᱯᱟᱭ ᱠᱟᱛᱷᱟ ᱵᱤᱱ ᱢᱮᱱ ᱠᱮᱜᱼᱟ᱾ ᱟᱹᱞᱤᱧ ᱫᱚ ᱱᱟᱦᱟᱜ ᱟᱢᱞᱟ ᱴᱚᱞᱟ ᱠᱷᱚᱱᱟᱜ ᱞᱤᱧ ᱦᱮᱡ ᱟᱠᱟᱱᱟ᱾ ᱱᱚᱣᱟ ᱫᱚ ᱛᱟᱹᱞᱤᱧ ᱢᱟᱢᱚ ᱱᱟᱹᱭᱦᱟᱹᱨ ᱠᱟᱱᱟ᱾ ᱢᱟᱢᱚ ᱱᱟᱹᱭᱦᱟᱹᱨ ᱠᱟᱱᱟ, ᱟᱪᱪᱷᱟ᱾ ᱦᱮᱸ᱾ ᱟᱫᱚ ᱴᱷᱤᱠ ᱜᱮᱭᱟ, ᱛᱚᱵᱮ ᱟᱢ ᱫᱚ ᱡᱟᱹᱥᱛᱤ ᱵᱟᱹᱧ ᱠᱩᱞᱤ ᱢᱮᱭᱟ, ᱵᱟᱠᱷᱟᱱ ᱱᱟᱜ ᱡᱤᱞ ᱦᱚᱸ ᱱᱟᱜ ᱮᱢ ᱨᱚᱸᱜᱚ ᱦᱚᱪᱚᱭᱟ, ᱵᱟᱠᱷᱟᱱ ᱱᱟᱜ ᱟᱹᱰᱤ ᱵᱚ ᱢᱩᱥᱠᱤᱞᱚᱜᱼᱟ ᱵᱟᱠᱷᱟᱱ ᱡᱚᱢ ᱡᱚᱠᱷᱟᱜ᱾ ᱦᱮᱸ᱾ ᱟᱴᱠᱩᱥᱤ ᱯᱩᱸᱰᱜᱟᱹᱫ ᱠᱷᱚᱱᱟᱜ ᱤᱧ ᱦᱮᱡ ᱟᱠᱟᱱᱟ᱾ ᱟᱪᱪᱷᱟ᱾ ᱟᱨ ᱱᱚᱰᱮ ᱫᱚ ᱦᱟᱸᱜ ᱢᱟᱢᱚ ᱱᱟᱹᱭᱦᱟᱹᱨ ᱚᱲᱟᱜ᱾ ᱢᱟᱢᱚ ᱱᱟᱹᱭᱦᱟᱹᱨ, ᱟᱪᱪᱷᱟ᱾ ᱦᱳᱭ᱾ ᱟᱹᱛᱩ ᱛᱟᱹᱞᱤᱧ ᱫᱚ ᱛᱩᱱᱜᱟᱹᱢ᱾ ᱟᱪᱪᱷᱟ᱾ ᱟᱨ ᱱᱚᱰᱮ ᱫᱚ ᱱᱟᱹᱭᱦᱟᱹᱨ ᱠᱟᱱᱟ ᱛᱟᱹᱞᱤᱧ᱾ ᱟᱪᱪᱷᱟ᱾ ᱟᱫᱚ ᱟᱹᱞᱤᱧ ᱫᱚ ᱱᱟᱜ ᱦᱩᱭᱩᱜ ᱠᱟᱱᱟ ᱳᱰᱤᱥᱟ ᱨᱟᱡᱽᱡᱚ ᱵᱚᱨᱚᱫᱟ ᱵᱞᱚᱠ᱾ ᱚ, ᱵᱚᱲᱚᱫᱟ ᱵᱞᱚᱠ, ᱢᱮᱱᱠᱷᱟᱱ ᱫᱚ ᱟᱵᱚ ᱥᱩᱨ ᱥᱩᱨ ᱦᱚᱲ ᱜᱮ ᱱᱟᱜ᱾ ᱥᱩᱨ ᱥᱩᱨ ᱜᱮ, ᱵᱩᱨᱩ ᱯᱟᱨᱚᱢ ᱠᱷᱚᱱ ᱞᱤᱧ ᱦᱮᱡ ᱟᱠᱟᱱᱟ᱾ ᱟᱪᱪᱷᱟ᱾ ᱳᱰᱤᱥᱟ ᱠᱷᱚᱱ ᱡᱷᱟᱲᱠᱷᱚᱸᱰ ᱫᱤᱥᱚᱢ ᱨᱮ ᱦᱮᱡ ᱟᱠᱟᱱᱟᱞᱤᱧ, ᱚᱱᱟ ᱨᱮᱱᱟᱜ ᱱᱟᱹᱭᱦᱟᱹᱨ ᱢᱟᱢᱚ ᱚᱲᱟᱜ᱾ ᱟᱪᱪᱷᱟ, ᱱᱚᱰᱮ ᱫᱚ ᱦᱟᱸᱜ ᱪᱮᱫ ᱞᱮᱠᱟ ᱯᱮᱲᱟ ᱫᱚ? ᱱᱚᱰᱮ ᱫᱚ ᱱᱟᱹᱭᱦᱟᱹᱨ ᱢᱟᱢᱚ ᱚᱲᱟᱜ᱾ ᱱᱟᱹᱭᱦᱟᱹᱨ ᱢᱟᱢᱚ ᱚᱲᱟᱜ᱾ ᱟᱹᱞᱤᱧ ᱫᱚ ᱱᱟᱦᱟᱜ ᱱᱚᱰᱮ ᱫᱚ ᱢᱟᱢᱚ ᱚᱲᱟᱜ ᱠᱟᱱᱟ ᱛᱟᱹᱞᱤᱧ᱾ ᱟᱪᱪᱷᱟ᱾ ᱟᱫᱚ ᱢᱟᱜᱽ ᱢᱟᱥ ᱠᱚ ᱱᱮᱣᱛᱟ ᱟᱠᱟᱫ ᱞᱮᱭᱟ, ᱟᱫᱚ ᱯᱤᱴᱷᱟᱹ ᱡᱚᱢ ᱞᱮ ᱦᱮᱡ ᱟᱠᱟᱱᱟ᱾ ᱟᱹᱞᱤᱧ ᱦᱚᱸ ᱱᱚᱰᱮ ᱪᱤᱨᱩᱜᱚᱰᱟ ᱨᱤᱱᱤᱡ ᱠᱟᱱ ᱜᱮᱭᱟᱞᱤᱧ᱾ ᱟᱪᱪᱷᱟ᱾ ᱢᱮᱱ ᱦᱩᱭᱩᱜ ᱠᱟᱱᱟ, ᱟᱹᱞᱤᱧ ᱫᱚ ᱱᱟᱦᱟᱜ ᱱᱚᱰᱮ ᱜᱮ ᱢᱟᱢᱚ ᱚᱲᱟᱜ ᱫᱚ᱾ ᱚ ᱦᱚᱸ᱾ ᱦᱳᱭ᱾ ᱜᱚᱜᱚ ᱵᱟᱹᱦᱩ ᱠᱚᱦᱚᱸ ᱵᱟᱞᱮ ᱴᱷᱤᱠᱟᱹ ᱟᱠᱟᱫ ᱠᱚᱣᱟ᱾ ᱦᱳᱭ ᱛᱚ, ᱚᱱᱟ ᱠᱚᱦᱚᱸ ᱢᱮᱱ ᱦᱩᱭᱩᱜ ᱠᱟᱱᱟ, ᱩᱱᱠᱩ ᱦᱩᱰᱤᱧ ᱠᱚᱲᱟ ᱠᱚᱦᱚᱸ ᱱᱟᱦᱟᱜ ᱱᱩᱭ ᱫᱚ ᱤᱧ ᱦᱤᱞᱤ ᱠᱟᱱᱟᱭ, ᱚᱱᱟ ᱦᱚᱸ ᱵᱟᱠᱚ ᱴᱷᱤᱠᱟᱹ ᱟᱠᱟᱫᱟ᱾ ᱮᱱᱠᱷᱟᱱ ᱦᱳᱭ᱾ ᱛᱮᱦᱮᱧ ᱫᱚ ᱱᱟᱦᱟᱜ ᱚᱱᱟ ᱠᱚ ᱧᱮᱯᱮᱞ ᱨᱚᱯᱚᱲ ᱧᱚᱜ ᱦᱚᱪᱚ ᱞᱮᱭᱟ ᱱᱟᱦᱟᱜ᱾ ᱦᱳᱭ, ᱟᱨ ᱡᱚᱢ ᱧᱩ ᱵᱟᱲᱟ ᱠᱟᱛᱮ ᱵᱤᱫᱟᱹᱭ᱾ ᱵᱤᱫᱟᱹᱭ, ᱦᱳᱭ᱾ ᱦᱳᱭ, ᱦᱳᱭ, ᱦᱳᱭ᱾ ᱯᱟᱹᱴᱤ ᱪᱮᱫ ᱠᱚ ᱡᱩᱴᱤᱡ? ᱦᱟᱺᱰᱤ ᱠᱚ ᱡᱩᱴᱤᱡ? ᱦᱮᱸ? ᱥᱚᱠᱛᱚᱢ, ᱡᱟ ᱢᱟ ᱥᱚᱠᱛᱚᱢ ᱧᱩᱭᱟ, ᱱᱚᱣᱟ ᱵᱷᱤᱰᱤᱭᱳ ᱨᱮᱜᱮᱢ ᱞᱟᱡᱟᱜ ᱠᱟᱱᱟ, ᱟᱞᱚᱢ ᱞᱟᱡᱟᱣ ᱵᱟᱲᱟᱜᱼᱟ᱾ ᱟᱹᱰᱤ ᱥᱚᱠᱛᱚ ᱧᱩᱭᱟ, ᱞᱟᱡᱟᱜ ᱠᱟᱱᱟ ᱵᱷᱤᱰᱤᱭᱳ ᱨᱮᱜᱮ᱾ ᱟᱹᱰᱤ ᱫᱤᱱ ᱠᱷᱚᱱᱟᱜ ᱦᱮᱡ ᱦᱮᱡ ᱛᱮᱦᱮᱧ ᱩᱛᱟᱹᱨᱤᱧ ᱦᱮᱡ ᱥᱮᱴᱮᱨ ᱩᱛᱟᱹᱨ ᱮᱱᱟ ᱛᱟᱵᱚᱱ ᱡᱷᱟᱲᱠᱷᱚᱸᱰ ᱫᱤᱥᱚᱢ ᱢᱮᱱᱢᱟ ᱪᱤᱨᱩᱜᱚᱲᱟ᱾ ᱚᱱᱮ ᱚᱱᱠᱟ ᱱᱟᱜ ᱤᱧ ᱞᱟᱹᱭ ᱥᱚᱫᱚᱨᱟᱫ ᱯᱮᱭᱟ, ᱱᱚᱣᱟ ᱫᱚ ᱱᱟᱦᱟᱜ ᱦᱩᱭᱩᱜ ᱠᱟᱱᱟ ᱢᱩᱠᱷᱤᱭᱟᱹ ᱚᱲᱟᱜ ᱛᱟᱵᱚᱱ᱾ ᱟᱨ ᱡᱷᱟᱲᱠᱷᱚᱸᱰ ᱫᱤᱥᱚᱢ ᱨᱮᱢᱟ ᱱᱟᱦᱟᱜ ᱚᱱᱮ ᱚᱱᱠᱟ ᱢᱩᱠᱷᱤᱭᱟᱹ ᱚᱲᱟᱜ, ᱟᱨ ᱟᱞᱮ ᱳᱰᱤᱥᱟ ᱨᱮᱫᱚ ᱱᱟᱦᱟᱜ ᱛᱟᱵᱚᱱ ᱢᱩᱠᱷᱤᱭᱟᱹ ᱫᱚ ᱱᱟᱦᱟᱜ ᱢᱚᱛᱞᱚᱵ ᱥᱚᱨᱯᱚᱧᱪ ᱠᱚ ᱢᱮᱛᱟ ᱠᱚᱣᱟ᱾ ᱟᱫᱚ ᱢᱟᱱᱮ ᱤᱧᱟᱹᱜ ᱞᱟᱭᱤᱯᱷ ᱨᱮ ᱱᱟᱦᱟᱜ, ᱢᱮᱱᱫᱚ ᱱᱟᱦᱟᱜ ᱥᱚᱨᱯᱚᱧᱪ ᱚᱲᱟᱜ, ᱢᱮᱱᱫᱚ ᱱᱟᱦᱟᱜ ᱢᱩᱠᱷᱤᱭᱟᱹ ᱚᱲᱟᱜ ᱨᱮ ᱱᱟᱦᱟᱜ ᱯᱷᱟᱥᱴ ᱴᱟᱭᱤᱢ ᱡᱚᱢ ᱧᱩ ᱦᱩᱭᱩᱜ ᱠᱟᱱᱟ ᱛᱟᱵᱚᱱ ᱤᱧᱟᱹᱜ ᱞᱟᱭᱤᱯᱷ ᱨᱮᱫᱚ᱾ ᱟᱨ ᱢᱟᱲᱟᱝ ᱠᱚᱫᱚ ᱱᱟᱦᱟᱜ ᱚᱱᱠᱟ ᱢᱩᱠᱷᱤᱭᱟᱹ ᱚᱲᱟᱜ ᱪᱮ ᱥᱚᱨᱯᱚᱧᱪ ᱚᱲᱟᱜ ᱫᱚ ᱚᱠᱚᱭ ᱚᱲᱟᱜ ᱨᱮᱦᱚᱸ ᱚᱱᱠᱟ ᱫᱚ ᱵᱟᱹᱧ ᱡᱚᱢ ᱧᱩ ᱟᱠᱟᱫ ᱛᱟᱵᱚᱱ᱾ ᱟᱫᱚ ᱱᱚᱰᱮ ᱦᱮᱡ ᱠᱟᱛᱮᱫ ᱦᱚᱸ ᱟᱹᱰᱤ ᱠᱩᱥᱤ ᱫᱩᱞᱟᱹᱲ ᱵᱮᱵᱷᱟᱨ ᱠᱚ ᱮᱢ ᱪᱟᱞᱟᱜ ᱫᱤᱧᱟ᱾ ᱟᱹᱰᱤ ᱫᱤᱱ ᱠᱷᱚᱱᱟᱜ ᱠᱚ ᱢᱤᱛᱟᱹᱧ ᱠᱟᱱᱟ ᱚᱱᱮ ᱚᱱᱠᱟᱱᱟᱜ ᱦᱤᱡᱩᱜ, ᱦᱤᱡᱩᱜ, ᱟᱹᱰᱤ ᱫᱤᱱ ᱠᱷᱚᱱᱟᱜ ᱦᱤᱡᱩᱜ, ᱦᱤᱡᱩᱜ, ᱛᱮᱦᱮᱧ ᱩᱛᱟᱹᱨᱤᱧ ᱦᱮᱡ ᱥᱮᱴᱮᱨ ᱟᱠᱟᱱᱟ᱾ ᱢᱮᱱᱫᱚ ᱱᱟᱦᱟᱜ ᱦᱚᱞᱟ ᱱᱟᱦᱟᱜ ᱚᱱᱮ ᱚᱱᱠᱟ ᱯᱮᱲᱟ ᱨᱩᱯ ᱛᱮ ᱱᱟᱦᱟᱜ ᱠᱚ ᱢᱟᱲᱟᱝ ᱵᱷᱤᱰᱤᱭᱳ ᱨᱮᱢᱟ ᱱᱟᱦᱟᱜ ᱤᱧ ᱫᱮᱠᱷᱟᱣ ᱥᱚᱫᱚᱨᱟᱫ ᱯᱮᱭᱟ, ᱯᱮᱲᱟ ᱨᱩᱯ ᱛᱮ ᱱᱟᱦᱟᱜ ᱥᱮᱱ ᱦᱩᱭ ᱞᱮᱱᱟ ᱛᱟᱵᱚᱱ ᱡᱟᱹᱫᱩᱜᱚᱲᱟ ᱥᱩᱨ᱾ ᱟᱹᱛᱩ ᱧᱩᱛᱩᱢ ᱢᱟ ᱱᱟᱦᱟᱜ ᱤᱧ ᱞᱟᱹᱭ ᱠᱟᱫ ᱯᱮᱭᱟ, ᱤᱧ ᱦᱤᱲᱤᱧ ᱠᱮᱫ ᱟᱹᱧ, ᱱᱤᱛᱚᱜ ᱵᱟᱹᱧ ᱞᱟᱹᱭ ᱫᱟᱲᱮᱭᱟᱯᱮ ᱠᱟᱱᱟ ᱛᱟᱵᱚᱱ᱾ ᱟᱨ ᱦᱚᱞᱟ ᱵᱷᱩᱡᱽᱱᱤ ᱠᱚ ᱵᱟᱹᱜᱤ ᱠᱟᱛᱮᱫ ᱚᱸᱰᱮ ᱫᱟᱫᱟ ᱛᱟᱠᱚᱣᱟᱜ ᱠᱟᱛᱷᱟ ᱟᱸᱡᱚᱢ ᱠᱟᱛᱮᱫ ᱦᱚᱞᱟ ᱚᱱᱮ ᱚᱱᱠᱟ ᱱᱟᱦᱟᱜ ᱵᱚᱲᱤᱧ ᱥᱮᱴᱮᱨ ᱞᱮᱱᱟ᱾ ᱮᱱᱠᱷᱟᱱ ᱦᱚᱞᱟ ᱦᱟᱛᱟ ᱨᱤᱧ ᱵᱟᱥᱟᱭᱮᱱ ᱠᱷᱟᱱ ᱦᱟᱛᱟ ᱠᱷᱚᱱᱟᱜ ᱢᱟ ᱱᱟᱦᱟᱜ ᱱᱚᱰᱮ ᱥᱩᱨ ᱜᱮᱭᱟ ᱛᱟᱵᱚᱱ, ᱟᱫᱚ ᱪᱤᱨᱩᱜᱚᱲᱟ ᱱᱟᱦᱟᱜ ᱯᱟᱠᱟᱯᱟᱠᱤ ᱦᱩᱭᱩᱜᱼᱟ 15-20 ᱠᱤᱞᱳᱢᱤᱴᱟᱨ ᱜᱟᱱ ᱯᱟᱞᱮᱱ ᱦᱟᱛᱟ ᱠᱷᱚᱱᱟᱜ᱾ ᱟᱫᱚ ᱦᱮᱡ ᱥᱮᱴᱮᱨ ᱠᱟᱛᱮ ᱱᱚᱜᱼᱚ ᱱᱚᱝᱠᱟ ᱱᱟᱦᱟᱜ ᱱᱤᱛᱚᱜ ᱞᱮᱴᱚ ᱠᱚ ᱯᱩᱨᱟᱹ ᱡᱚᱢ ᱧᱩ ᱪᱟᱹᱞᱩ ᱟᱠᱟᱱᱟ᱾ ᱞᱮᱴᱚ ᱠᱚ, ᱦᱟᱺᱰᱤ ᱠᱚ ᱱᱟᱦᱟᱜ ᱠᱚ ᱯᱮᱲᱟ ᱠᱚ ᱱᱟᱦᱟᱜ ᱡᱟᱦᱟᱸ ᱛᱤᱱᱟᱹᱜ ᱢᱟᱜᱽ ᱢᱟᱥ ᱨᱮ ᱱᱮᱣᱛᱟ ᱟᱠᱟᱫ ᱠᱚᱣᱟ ᱱᱟᱦᱟᱜ ᱢᱩᱠᱷᱤᱭᱟᱹ ᱱᱟᱦᱟᱜ, ᱟᱫᱚ ᱯᱩᱨᱟᱹ ᱯᱮᱲᱟ ᱯᱩᱨᱵᱩ ᱠᱷᱚᱱᱟᱜ ᱪᱟᱹᱞᱩ ᱟᱠᱟᱱᱟ᱾ ᱟᱨ ᱤᱧ ᱫᱚ ᱱᱟᱦᱟᱜ ᱫᱤᱥᱚᱢ ᱯᱮᱲᱟ ᱠᱟᱹᱱᱟᱹᱧ ᱛᱟᱵᱚᱱ, ᱤᱧ ᱫᱚ ᱱᱟᱦᱟᱜ ᱱᱚᱰᱮ ᱫᱚ ᱯᱮᱲᱟ ᱫᱚ ᱱᱟᱦᱟᱜ ᱚᱱᱠᱟ ᱫᱚ ᱵᱟᱝ ᱠᱟᱹᱱᱟᱹᱧ᱾ ᱟᱫᱚ ᱵᱷᱤᱰᱤᱭᱳ ᱠᱚ ᱤᱧᱟᱹᱜ ᱯᱩᱨᱟᱹ ᱜᱮᱠᱚ ᱧᱮᱞᱟ ᱟᱨ ᱠᱩᱥᱤᱭᱟᱜᱼᱟ ᱠᱚ, ᱟᱨ ᱠᱚᱨᱮ ᱫᱩᱞᱟᱹᱲ ᱥᱟᱯᱳᱨᱴ ᱠᱚ ᱮᱢ ᱪᱟᱞᱟᱜ ᱫᱤᱧ ᱤᱫᱤ ᱛᱮᱜᱮ ᱱᱟᱦᱟᱜ ᱤᱧ ᱦᱚᱸ ᱥᱚᱦᱚᱨ ᱥᱮᱴᱮᱨ ᱱᱟᱹᱧ ᱛᱟᱵᱚᱱ ᱦᱟᱸᱜ᱾ ᱟᱫᱚ ᱵᱮᱥ ᱴᱷᱤᱠ ᱠᱟᱹᱴᱤᱡ ᱯᱮᱲᱟ ᱯᱩᱨᱵᱩ ᱠᱚ ᱠᱟᱹᱴᱤᱡ ᱫᱮᱠᱷᱟᱣ ᱥᱚᱫᱚᱨ ᱧᱚᱜ ᱟᱯᱮᱭᱟ, ᱢᱟᱱᱮ ᱵᱮᱠ ᱠᱮᱢᱮᱨᱟ ᱛᱮ᱾ ᱱᱚᱣᱟ ᱫᱚ ᱱᱟᱦᱟᱜ ᱥᱟᱢᱱᱟ ᱥᱮᱞᱯᱷᱤ ᱠᱮᱢᱮᱨᱟ ᱛᱮ ᱱᱟᱦᱟᱜ ᱤᱧ ᱵᱷᱤᱰᱤᱭᱳᱧ ᱵᱮᱱᱟᱣᱮᱫ ᱛᱟᱵᱚᱱ᱾ ᱟᱨ ᱯᱮᱲᱟ ᱠᱚᱫᱚ ᱱᱟᱦᱟᱜ ᱵᱟᱹᱧ ᱞᱮᱠᱷᱟᱭᱮᱫ ᱠᱚᱣᱟ ᱛᱟᱵᱚᱱ, ᱪᱮᱫᱟᱜ ᱥᱮ ᱯᱮᱲᱟ ᱠᱚᱫᱚ ᱟᱹᱰᱤ ᱰᱷᱮᱨ ᱩᱛᱟᱹᱨ ᱠᱚ, ᱞᱮᱠᱷᱟ ᱛᱮᱦᱚᱸ ᱵᱟᱠᱚ ᱪᱟᱵᱟᱜᱼᱟ᱾ ᱛᱚ ᱱᱚᱝᱠᱟ ᱥᱚᱨᱴᱠᱟᱴ ᱫᱷᱟᱨᱟ ᱠᱚᱛᱮ ᱜᱮ ᱱᱟᱦᱟᱜ ᱫᱮᱠᱷᱟᱣ ᱟᱯᱮ ᱠᱟᱹᱱᱟᱹᱧ᱾ ᱟᱢ ᱫᱚ ᱡᱚᱢ ᱠᱮᱜᱼᱟᱢ? ᱦᱮᱸ? ᱞᱟᱡ ᱯᱮᱨᱮᱡ ᱡᱚᱢ ᱞᱮᱜᱼᱟᱢ ᱪᱮ ᱵᱟᱝ? ᱞᱟᱡ ᱯᱮᱨᱮᱡ ᱡᱚᱢ ᱠᱮᱜᱼᱟᱢ? ᱪᱮᱫ ᱮᱢ ᱡᱚᱢ ᱠᱮᱜᱼᱟ? ᱞᱮᱴᱚ? ᱪᱮᱫ ᱞᱮᱴᱚ? ᱵᱷᱮᱰᱟ ᱡᱤᱞ? ᱟᱨ ᱤᱭᱟᱹ ᱫᱚ, ᱥᱤᱢ ᱡᱤᱞ ᱫᱚ? ᱠᱟᱹᱥᱤ ᱡᱤᱞ ᱦᱚᱸ ᱵᱟᱢ ᱡᱚᱢ ᱞᱮᱜᱼᱟ? ᱟᱢ ᱫᱚ ᱵᱷᱮᱰᱟ ᱡᱤᱞ ᱯᱩᱨᱟᱹ ᱠᱩᱥᱤᱭᱟᱜ ᱟᱢ? ᱦᱮᱸ? ᱵᱟᱝᱟ? ᱪᱮᱫ ᱞᱮᱠᱟ ᱟᱫᱚ ᱡᱚᱢ ᱠᱮᱜᱼᱟᱢ? ᱥᱤᱵᱤᱞ ᱜᱮ ᱪᱮ ᱵᱟᱝᱟ? ᱥᱤᱵᱤᱞ ᱜᱮ? ᱚ ᱦᱚᱸ᱾ ᱫᱤᱥᱚᱢ ᱯᱮᱲᱟ ᱞᱮᱠᱟ ᱦᱮᱡ ᱠᱟᱛᱮᱫ, ᱢᱟᱱᱮ, ᱤᱧ ᱜᱮ ᱱᱤᱡᱮᱨ ᱯᱮᱲᱟ ᱞᱮᱠᱟ ᱠᱚ ᱢᱟᱱᱟᱣᱤᱧ ᱠᱟᱱᱟ, ᱩᱱᱟᱹᱜ ᱠᱩᱥᱤᱧ ᱵᱩᱡᱷᱟᱹᱣᱟ᱾ ᱟᱨ ᱪᱮᱫ ᱤᱧ ᱢᱮᱱᱟ, ᱟᱫᱚ ᱱᱚᱛᱮ ᱨᱮ ᱱᱟᱦᱟᱜ ᱫᱟᱹᱭ ᱠᱚ, ᱟᱭᱳ ᱠᱚ ᱢᱮᱱᱟᱜ ᱠᱚᱣᱟ, ᱱᱤᱛᱚᱜ ᱯᱤᱴᱷᱟᱹ ᱵᱮᱱᱟᱣ ᱨᱮ ᱢᱮᱱᱟᱜ ᱠᱚᱣᱟ᱾ ᱟᱫᱚ ᱱᱩᱠᱩ ᱦᱚᱸ ᱠᱟᱹᱴᱤᱡ ᱯᱚᱨᱤᱪᱚᱭ, ᱚᱠᱟ ᱠᱷᱚᱱᱟᱜ ᱠᱚ ᱦᱮᱡ ᱟᱠᱟᱱᱟ, ᱠᱤᱪᱷᱩ ᱟᱯᱮ ᱦᱚᱸᱧ ᱩᱫᱩᱜ ᱥᱚᱫᱚᱨ ᱧᱚᱜ ᱟᱯᱮᱭᱟ, ᱠᱟᱹᱴᱤᱡ ᱵᱟᱰᱟᱭ ᱟᱯᱮ ᱦᱚᱸ ᱫᱚᱨᱠᱟᱨ ᱜᱮ᱾ ᱟᱨ ᱯᱩᱨᱟᱹᱯᱩᱨᱤ ᱠᱚ ᱥᱟᱹᱨᱫᱤ ᱩᱛᱟᱹᱨ ᱟᱠᱟᱱᱟ, ᱱᱚᱜᱼᱚᱭ ᱱᱚᱝᱠᱟ ᱱᱟᱦᱟᱜ ᱜᱩᱲ ᱯᱤᱴᱷᱟᱹ ᱠᱚ ᱪᱚᱸᱫᱟ ᱟᱠᱟᱫ ᱛᱟᱵᱚᱱ᱾ ᱟᱞᱮ ᱫᱚ ᱟᱹᱛᱩ ᱫᱚ ᱫᱚᱞᱥᱚᱨᱟ, ᱱᱚᱰᱮ ᱫᱚ ᱢᱟᱢᱚ ᱚᱲᱟᱜ ᱠᱟᱱᱟ ᱛᱟᱞᱮ᱾ ᱚ, ᱱᱚᱰᱮ ᱫᱚ ᱱᱤᱡᱮᱨ, ᱟᱪᱪᱷᱟ᱾ ᱯᱤᱴᱷᱟᱹ ᱡᱚᱢ ᱞᱮ ᱦᱮᱡ ᱟᱠᱟᱱᱟ᱾ ᱦᱳᱭ, ᱢᱟᱜᱽ ᱢᱟᱥ ᱯᱮᱲᱟ ᱯᱤᱴᱷᱟᱹ ᱡᱚᱢ᱾ ᱟᱪᱪᱷᱟ, ᱴᱷᱤᱠ ᱜᱮᱭᱟ᱾ ᱟᱹᱞᱤᱧᱟᱜ ᱟᱹᱛᱩ ᱫᱚ ᱨᱩᱫᱽᱜᱷᱩᱴᱩ᱾ ᱨᱩᱫᱽᱜᱷᱩᱴᱩ? ᱦᱳᱭ᱾ ᱟᱪᱪᱷᱟ, ᱱᱚᱣᱟ ᱡᱷᱟᱲᱠᱷᱚᱸᱰ ᱫᱤᱥᱚᱢ ᱨᱮᱱᱟᱜ ᱜᱮ ᱪᱮ ᱟᱞᱮ ᱳᱰᱤᱥᱟ ᱫᱤᱥᱚᱢ ᱨᱮᱱᱟᱜ? ᱳᱰᱤᱥᱟ ᱫᱤᱥᱚᱢ᱾ ᱚ, ᱮᱱᱠᱷᱟᱱ ᱫᱚ ᱟᱵᱚ ᱳᱰᱤᱥᱟ ᱫᱤᱥᱚᱢ ᱥᱮᱢ ᱥᱮᱢ ᱜᱮᱭᱟ ᱵᱚ᱾ ᱦᱳᱭ᱾ ᱟᱨ ᱟᱢ ᱫᱚ ᱭᱳ? ᱤᱧ? ᱚ᱾ ᱤᱧ ᱫᱚ ᱟᱴ ᱠᱩᱥᱤ ᱟᱴᱟᱞ ᱵᱟᱦᱟ ᱡᱤᱭᱟᱹᱲ ᱠᱩᱬᱵᱟᱹᱫ ᱦᱚᱲ ᱠᱟᱹᱱᱟᱹᱧ᱾ ᱵᱟᱵᱟ᱾ ᱢᱟᱢᱚ ᱚᱲᱟᱜ ᱤᱧ ᱦᱮᱡ ᱟᱠᱟᱱᱟ᱾ ᱚ ᱦᱚᱸ᱾ ᱢᱟᱜᱽ ᱢᱟᱥ ᱡᱚᱢ᱾ ᱟᱪᱪᱷᱟ, ᱴᱷᱤᱠ ᱜᱮᱭᱟ᱾ ᱦᱳᱭ᱾ ᱤᱧ ᱫᱚ ᱵᱟᱹᱵᱩ ᱡᱟᱹᱫᱩᱜᱚᱲᱟ ᱵᱷᱤᱲᱟᱹᱣ᱾ ᱚ ᱦᱚᱸ᱾ ᱡᱚᱵᱞᱟ ᱟᱹᱛᱩ ᱠᱷᱚᱱᱤᱧ ᱦᱮᱡ ᱟᱠᱟᱱᱟ, ᱪᱤᱨᱩᱜᱚᱲᱟ ᱢᱟᱢᱚ ᱚᱲᱟᱜ᱾ ᱚ ᱦᱚᱸ, ᱱᱚᱰᱮ ᱫᱚ ᱢᱟᱢᱚ᱾ ᱢᱟᱜᱽ ᱢᱟᱥ ᱯᱮᱲᱟ᱾ ᱟᱪᱪᱷᱟ, ᱴᱷᱤᱠ ᱜᱮᱭᱟ, ᱦᱳᱭ᱾ ᱛᱩᱨᱟᱹᱢᱰᱤ ᱠᱷᱚᱱᱟᱜ᱾ ᱛᱩᱨᱟᱹᱢᱰᱤ, ᱟᱪᱪᱷᱟ᱾ ᱦᱮᱸ᱾ ᱱᱚᱰᱮ ᱫᱚ ᱪᱮᱫ ᱞᱮᱠᱟ? ᱱᱚᱰᱮ ᱢᱟᱢᱚ ᱚᱲᱟᱜ, ᱢᱟᱜᱽ ᱢᱟᱥ ᱯᱮᱲᱟ᱾ ᱚ ᱦᱚᱸ, ᱱᱚᱰᱮ ᱢᱟᱢᱚ ᱚᱲᱟᱜ, ᱟᱪᱪᱷᱟ᱾ ᱤᱧ ᱫᱚ ᱟᱨᱟᱛᱟᱲᱟ ᱠᱷᱚᱱᱤᱧ ᱦᱮᱡ ᱟᱠᱟᱱᱟ, ᱤᱧ ᱦᱚᱸ ᱱᱚᱰᱮ ᱢᱟᱢᱚ ᱚᱲᱟᱜ ᱜᱮ᱾ ᱢᱟᱢᱚ ᱚᱲᱟᱜ ᱜᱮ? ᱢᱟᱜᱽ ᱢᱟᱥ ᱯᱮᱲᱟᱜ ᱞᱮ ᱦᱮᱡ ᱟᱠᱟᱱᱟ᱾ ᱟᱪᱪᱷᱟ᱾ ᱡᱮᱛᱮ ᱜᱮ᱾ ᱦᱳᱭ ᱛᱚ᱾ ᱦᱳᱭ᱾ ᱫᱟᱹᱭ ᱠᱟᱱᱟ ᱱᱟᱦᱟᱜ ᱱᱩᱭ ᱫᱚ᱾ ᱟᱫᱚ ᱫᱟᱹᱭ ᱜᱮᱵᱚ ᱠᱩᱞᱤ ᱧᱚᱜᱮᱭᱟ᱾ ᱟᱨ ᱱᱩᱭ ᱜᱮ ᱱᱟᱦᱟᱜ ᱢᱮᱱ ᱞᱮᱠᱷᱟᱱ ᱫᱚ ᱟᱞᱮ ᱳᱰᱤᱥᱟ ᱨᱮᱢᱟ ᱱᱟᱦᱟᱜ ᱥᱚᱨᱯᱚᱧᱪ ᱠᱚ ᱢᱮᱱᱟ, ᱟᱨ ᱡᱷᱟᱲᱠᱷᱚᱸᱰ ᱨᱮᱢᱟ ᱱᱟᱦᱟᱜ ᱢᱩᱠᱷᱤᱭᱟᱹ᱾ ᱟᱫᱚ ᱱᱩᱭ ᱫᱟᱹᱭ ᱫᱚ ᱱᱟᱦᱟᱜ ᱢᱩᱠᱷᱤᱭᱟᱹ ᱠᱟᱱᱟ ᱱᱟᱦᱟᱜ᱾ ᱟᱨ ᱦᱮᱡ ᱠᱟᱛᱮᱫ ᱠᱩᱥᱤ ᱵᱩᱡᱷᱟᱹᱣ ᱮᱱᱟ᱾ ᱟᱫᱚ ᱟᱨ ᱫᱟᱹᱭ ᱢᱟ ᱱᱚᱰᱮᱱᱤᱡ ᱠᱟᱱᱟ, ᱟᱨ ᱪᱮᱫ ᱩᱯᱨᱩᱢ ᱱᱩᱭᱤᱧ ᱠᱩᱞᱤᱭᱮᱭᱟ? ᱟᱫᱚ ᱫᱟᱹᱭ, ᱢᱟ ᱦᱮᱡ ᱮᱱᱟᱞᱮ ᱟᱨ ᱱᱮᱣᱛᱟ ᱦᱚᱸ ᱱᱮᱣᱛᱟ ᱠᱮᱫ ᱞᱮᱭᱟ ᱯᱮ, ᱟᱨ ᱟᱞᱮ ᱦᱮᱡ ᱠᱟᱛᱮᱫ ᱜᱮ ᱟᱯᱮ ᱪᱮᱫ ᱞᱮᱠᱟ ᱠᱩᱥᱤ ᱯᱮ ᱵᱩᱡᱷᱟᱹᱣᱮᱫᱼᱟ ᱪᱮ ᱵᱟᱝ? ᱟᱹᱰᱤ ᱨᱟᱹᱥᱠᱟᱹ, ᱟᱹᱰᱤ ᱨᱟᱹᱥᱠᱟᱹ᱾ ᱟᱨ ᱟᱹᱰᱤ ᱥᱮᱨᱢᱟ ᱯᱚᱨᱮ ᱱᱚᱝᱠᱟ ᱫᱮᱣ ᱵᱷᱟᱹᱜᱤᱱ ᱠᱚ ᱟᱨ ᱡᱟᱶᱟᱭ ᱠᱚᱠᱚ ᱦᱮᱡ ᱟᱠᱟᱱᱟ᱾ ᱦᱳᱭ ᱛᱚ᱾ ᱟᱫᱚ ᱚᱱᱟᱛᱮ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨᱦᱚᱸ ᱱᱚᱝᱠᱟ ᱜᱮ ᱟᱨᱦᱚᱸ ᱦᱤᱡᱩᱜ ᱥᱮᱨᱢᱟ ᱱᱚᱝᱠᱟ ᱜᱮ ᱫᱮᱣ ᱵᱷᱟᱹᱜᱤᱱ ᱠᱚᱞᱤᱧ ᱫᱩᱲᱩᱵ ᱠᱚᱣᱟ᱾ ᱟᱨ ᱱᱚᱜᱼᱚᱭ ᱵᱤᱱ ᱧᱮᱞᱮᱫ ᱠᱚᱜᱮᱭᱟ, ᱱᱚᱝᱠᱟ ᱥᱟᱹᱨᱫᱤ ᱟᱠᱟᱱᱟ ᱠᱚ ᱛᱟᱹᱞᱤᱧ ᱵᱷᱟᱹᱜᱽᱱᱤ ᱠᱚ᱾ ᱦᱳᱭ, ᱦᱳᱭ᱾ ᱯᱤᱴᱷᱟᱹ ᱪᱷᱟᱠᱟᱣ ᱨᱮ ᱡᱮᱛᱮ ᱠᱚ ᱪᱷᱩᱴᱟᱹᱣ ᱟᱠᱟᱱᱟ ᱟᱨ ᱟᱹᱰᱤ ᱨᱟᱹᱥᱠᱟᱹ ᱜᱮ᱾ ᱦᱳᱭ, ᱴᱷᱤᱠ ᱜᱮᱭᱟ᱾ ᱟᱨ ᱱᱚᱝᱠᱟ ᱜᱮ ᱟᱨᱦᱚᱸ ᱢᱟᱱᱮ ᱯᱮᱲᱟ ᱠᱚ, ᱦᱳᱭ, ᱢᱟᱱᱮ ᱢᱟᱜᱽ ᱢᱟᱥ ᱯᱮᱲᱟ ᱢᱟ ᱱᱤᱦᱟᱹᱛᱤ ᱦᱤᱨᱤ ᱫᱚᱨᱠᱟᱨ ᱜᱮ᱾ ᱮᱠᱫᱚᱢ ᱡᱟᱦᱟᱸ ᱛᱤᱱᱟᱹᱜ ᱦᱤᱨᱤ ᱫᱚᱨᱠᱟᱨ ᱜᱮ᱾ ᱦᱳᱭ, ᱦᱳᱭ, ᱦᱳᱭ᱾ ᱴᱷᱤᱠ ᱜᱮᱭᱟ ᱫᱟᱹᱭ᱾ ᱱᱩᱭ ᱦᱚᱸ ᱵᱷᱟᱹᱜᱽᱱᱤ ᱜᱮ ᱛᱟᱹᱞᱤᱧ ᱢᱟ, ᱱᱩᱭ ᱦᱚᱸ ᱯᱚᱨᱤᱪᱚᱭ ᱠᱮᱫ ᱵᱤᱱ᱾ ᱟᱪᱪᱷᱟ᱾ ᱵᱟᱠᱷᱟᱱ ᱢᱮᱱᱟ ᱤᱧ ᱫᱚ ᱩᱲᱤᱥᱥᱟ ᱨᱤᱱᱤᱡ ᱠᱟᱱ ᱨᱮᱦᱚᱸᱧ ᱵᱟᱠᱚ ᱠᱩᱞᱤ ᱵᱟᱲᱟᱧ ᱠᱟᱱᱟ᱾ ᱦᱳᱭ ᱛᱚ᱾ ᱢᱟᱥᱮ ᱛᱚᱵᱮ ᱟᱢ᱾ ᱦᱳᱭ, ᱟᱹᱞᱤᱧ ᱫᱚ ᱥᱩᱨᱤᱭᱟᱜᱚᱲᱟ ᱠᱷᱚᱱ ᱞᱤᱧ ᱦᱮᱡ ᱟᱠᱟᱱᱟ, ᱢᱟᱢᱚ ᱚᱲᱟᱜ ᱢᱟᱜᱽ ᱢᱟᱥ ᱯᱮᱲᱟᱜ᱾ ᱦᱚᱸ, ᱦᱚᱸ, ᱥᱤᱨᱤᱭᱟᱜᱚᱲᱟ ᱢᱟᱱᱮ ᱳᱰᱤᱥᱟ ᱜᱮ ᱱᱟᱦᱟᱜ? ᱦᱳᱭ, ᱳᱰᱤᱥᱟ ᱜᱮ᱾ ᱳᱰᱤᱥᱟ ᱫᱚ ᱱᱟᱦᱟᱜ ᱚᱠᱟ, ᱱᱚᱣᱟ ᱵᱚᱦᱚᱲᱫᱟ ᱥᱮᱫ ᱯᱟᱪᱮ? ᱵᱚᱦᱚᱲᱫᱟ ᱫᱚ ᱵᱟᱝ, ᱜᱩᱨᱩᱢᱚᱭᱥᱟᱬᱤ᱾ ᱚ, ᱜᱩᱨᱩᱢᱚᱭᱥᱟᱬᱤ, ᱟᱪᱪᱷᱟ, ᱟᱪᱪᱷᱟ᱾ ᱯᱤᱴᱷᱟᱹᱭᱟ, ᱡᱤᱞ ᱡᱚᱢ, ᱯᱤᱴᱷᱟᱹ ᱡᱚᱢ᱾ ᱦᱟᱺᱰᱤ ᱧᱩ, ᱠᱟᱹᱥᱤ ᱡᱚᱛᱚ᱾ ᱠᱚᱠᱚ ᱜᱚᱡ ᱟᱠᱟᱫ ᱞᱮᱭᱟ ᱵᱟᱨᱭᱟ ᱯᱮᱭᱟ᱾ ᱡᱚᱢ ᱡᱚᱢ ᱠᱟᱱᱟᱞᱮ, ᱧᱩ ᱡᱚᱝ ᱠᱟᱱᱟᱞᱮ᱾ ᱦᱳᱭ ᱛᱚ᱾ ᱦᱳᱭ, ᱦᱳᱭ᱾ A few moments later. ᱛᱤᱠᱤᱱ ᱠᱷᱚᱱᱟᱜ ᱯᱩᱨᱟᱹ ᱛᱟᱨᱟᱥᱤᱧ ᱦᱩᱭᱱᱟ ᱛᱟᱵᱚᱱ, ᱟᱨ ᱱᱤᱛᱚᱜ ᱫᱚ ᱯᱮᱲᱟ ᱯᱚᱨᱵᱷᱩ ᱥᱟᱞᱟᱜ ᱡᱚᱢ ᱠᱟᱛᱮ ᱱᱟᱜ ᱠᱚ ᱵᱤᱫᱟᱹᱭ ᱠᱟᱜ ᱞᱮᱭᱟ᱾ ᱟᱨ ᱱᱚᱣᱟ ᱫᱚ ᱱᱟᱜ ᱦᱩᱭᱩᱜ ᱠᱟᱱᱟ ᱛᱟᱵᱚᱱ ᱵᱷᱮᱰᱟ ᱡᱤᱞ ᱟᱨ ᱦᱟᱹᱠᱩ ᱠᱚ ᱟᱨ ᱫᱟᱠᱟ, ᱟᱨᱦᱚᱸ ᱟᱭᱴᱮᱢ ᱱᱟᱜ ᱦᱤᱡᱩᱜ ᱵᱟᱹᱠᱤ ᱟᱠᱟᱱᱟ᱾ ᱯᱟᱹᱴᱤᱭᱟᱜ ᱫᱚ ᱯᱩᱨᱟᱹ ᱚᱱᱟ ᱯᱷᱩᱲᱩᱜ ᱫᱚ ᱠᱷᱟᱹᱞᱤ ᱜᱮᱭᱟ᱾ ᱵᱷᱮᱰᱟ ᱡᱤᱞ ᱵᱟᱭ ᱡᱚᱢ ᱠᱷᱟᱹᱛᱤᱨ ᱛᱮ ᱱᱟᱜ ᱫᱮᱥᱤ ᱥᱤᱢ ᱡᱤᱞ ᱠᱚ ᱟᱹᱜᱩᱣᱟᱭ ᱠᱟᱱᱟ᱾ ᱟᱨ ᱡᱚᱛᱚ ᱯᱮᱲᱟ ᱱᱟᱜ ᱢᱤᱫ ᱫᱷᱟᱣ ᱛᱮ ᱫᱩᱲᱩᱵ ᱠᱟᱛᱮ ᱡᱚᱢ ᱢᱤᱫ ᱠᱟᱛᱮ ᱱᱟᱜ ᱞᱮ ᱵᱤᱫᱟᱹᱭ ᱩᱛᱟᱹᱨᱚᱜ ᱞᱟᱹᱜᱤᱫ ᱛᱟᱵᱚᱱ᱾ ᱟᱨ ᱯᱩᱨᱟᱹᱯᱩᱨᱤ ᱥᱟᱹᱨᱫᱤ ᱡᱚᱢ ᱠᱚ ᱪᱷᱩᱴᱟᱹᱣ ᱟᱠᱟᱱᱟ ᱟᱨ ᱮᱢᱚᱜ ᱠᱚᱫᱚ ᱮᱢᱚᱜ ᱨᱮᱜᱮ ᱢᱮᱱᱟᱜ ᱠᱚᱣᱟ᱾ ᱟᱨ ᱪᱮᱫ ᱞᱮᱠᱟ ᱡᱤᱞ ᱠᱩᱴᱤ ᱠᱚ ᱫᱚᱨᱠᱟᱨ ᱪᱮ ᱵᱟᱝ ᱜᱮ? ᱟᱪᱪᱷᱟ, ᱱᱩᱠᱩ ᱟᱯᱮ ᱨᱮ, ᱟᱯᱮ ᱨᱮ᱾ ᱯᱮᱲᱟ ᱦᱚᱸ ᱱᱟᱜ ᱵᱤᱫᱟᱹᱭ ᱤᱫᱤᱜ ᱠᱟᱱᱟ ᱠᱚ ᱟᱨ ᱵᱤᱫᱟᱹᱭᱚᱜ ᱠᱟᱱᱟ ᱱᱟᱦᱟᱜ ᱞᱮ ᱡᱚᱛᱚ ᱦᱚᱲ ᱜᱮ ᱱᱤᱛᱚᱜ ᱫᱚ᱾ 3 days later. ᱟᱨ ᱛᱟᱵᱚᱱ ᱛᱮᱦᱮᱧ ᱫᱚ ᱱᱟᱜ 10 ᱛᱟᱹᱨᱤᱠᱷ ᱠᱟᱱᱟ, ᱢᱮᱱᱫᱚ ᱱᱟᱜ ᱜᱩᱨᱩᱵᱟᱨ᱾ ᱟᱨ 7 ᱛᱟᱹᱨᱤᱠᱷ ᱠᱷᱚᱱᱟᱜ ᱛᱟᱵᱚᱱ 10 ᱛᱟᱹᱨᱤᱠᱷ ᱩᱛᱟᱹᱨ, ᱛᱮᱦᱮᱧ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ 7 ᱛᱟᱹᱨᱤᱠᱷ ᱠᱷᱚᱱᱟᱜ, 7 ᱛᱟᱹᱨᱤᱠᱷ ᱜᱮ ᱱᱟᱜ ᱦᱮᱡ ᱦᱩᱭ ᱟᱠᱟᱱᱟ ᱛᱟᱵᱚᱱ, ᱢᱮᱱᱫᱚ ᱱᱟᱜ ᱡᱷᱟᱲᱠᱷᱚᱸᱰ ᱫᱤᱥᱚᱢ ᱪᱤᱨᱩᱜᱚᱲᱟ ᱠᱷᱚᱱᱟᱜ ᱫᱚ᱾ ᱟᱨ ᱦᱮᱡ ᱠᱟᱛᱮ ᱢᱟ ᱡᱟᱹᱯᱤᱫ ᱵᱟᱲᱟ ᱦᱩᱭᱱᱟ, ᱫᱚᱥᱟᱨ ᱯᱚᱥᱟᱨ ᱤᱧ ᱦᱚᱸ ᱠᱟᱹᱢᱤ ᱡᱟᱭᱜᱟ ᱨᱤᱧ ᱛᱟᱦᱮᱸ ᱞᱮᱱ ᱛᱟᱦᱮᱱᱟ, ᱛᱮᱦᱮᱧ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱚᱱᱮ ᱚᱱᱠᱟ ᱱᱚᱣᱟ ᱢᱟᱲᱟᱝ ᱵᱷᱤᱰᱤᱭᱳ ᱢᱟ ᱱᱟᱜ ᱡᱟᱹᱫᱩᱜᱚᱲᱟ ᱥᱩᱨ, ᱢᱮᱱᱫᱚ ᱱᱟᱜ ᱵᱤᱪᱷᱩ ᱟᱹᱛᱩᱧ ᱥᱮᱱ ᱞᱮᱱᱟ ᱛᱟᱵᱚᱱ, ᱯᱮᱲᱟ ᱨᱩᱯ ᱛᱮᱜᱮ ᱱᱟᱜ ᱚᱸᱰᱮ ᱠᱚ ᱦᱚᱦᱚ ᱧᱚᱜ ᱞᱮᱫ ᱛᱮ, ᱮᱱᱠᱷᱟᱱ ᱥᱮᱱ ᱥᱩᱨ ᱟᱠᱟᱱ ᱤᱫᱤ ᱛᱮᱜᱮ ᱱᱟᱜ ᱟᱨ ᱪᱤᱨᱩᱜᱩᱲᱟ ᱵᱟᱵᱟ ᱫᱟᱫᱟ ᱛᱮᱠᱚ ᱱᱟᱦᱟᱜ ᱠᱚ ᱢᱮᱛᱟᱫ ᱫᱤᱧᱟ ᱛᱟᱦᱮᱸᱫ, ᱱᱤᱦᱟᱹᱛ ᱜᱮ ᱱᱮᱰᱮ ᱦᱚᱸ ᱦᱤᱡᱩᱜ ᱢᱮ᱾ ᱟᱹᱰᱤ ᱫᱤᱱ ᱠᱷᱚᱱᱟᱜ ᱠᱚ ᱢᱤᱛᱟᱹᱧ ᱠᱟᱱ ᱜᱮᱭᱟ ᱛᱟᱦᱮᱸᱫ᱾ ᱟᱫᱚ ᱢᱟᱜᱽ ᱢᱟᱥ ᱯᱮᱲᱟ ᱦᱚᱸ ᱤᱱᱟᱹ ᱦᱤᱞᱳᱜ ᱢᱟᱠᱚ ᱱᱮᱣᱛᱟ ᱟᱠᱟᱫ ᱠᱚᱣᱟ, ᱮᱱᱠᱷᱟᱱ ᱟᱹᱰᱤ ᱪᱮᱦᱨᱟ ᱥᱟᱹᱜᱩᱱ ᱫᱤᱱ ᱦᱤᱥᱟᱹᱵ ᱛᱮᱜᱮ ᱟᱢ ᱦᱚᱸ ᱱᱤᱦᱟᱹᱛ ᱜᱮ ᱦᱤᱡᱩᱜ ᱢᱮ, ᱦᱮᱡ ᱥᱩᱨ ᱟᱠᱟᱱᱟᱢ᱾ ᱮᱱᱠᱷᱟᱱ ᱟᱠᱚᱣᱟᱜ ᱠᱟᱛᱷᱟ ᱦᱚᱸᱧ ᱫᱚᱦᱚ ᱠᱮᱜᱼᱟ ᱟᱨ ᱚᱸᱰᱮ ᱥᱮᱱ ᱠᱟᱛᱮᱫ ᱟᱹᱰᱤ ᱪᱮᱦᱨᱟ ᱢᱟᱹᱱ ᱵᱮᱵᱷᱟᱨ ᱠᱚ ᱮᱢ ᱪᱟᱞᱟᱜ ᱫᱤᱧᱟ, ᱠᱩᱥᱤᱧ ᱵᱩᱡᱷᱟᱹᱣ ᱠᱮᱜᱼᱟ ᱛᱟᱵᱚᱱ᱾ ᱟᱨ ᱢᱟᱱᱮ ᱩᱱᱟᱹᱜ ᱞᱟᱹᱴᱩ ᱚᱲᱟᱜ ᱨᱮ ᱤᱧ ᱦᱚᱸᱧ ᱥᱮᱱ ᱮᱱᱟ, ᱠᱩᱥᱤᱧ ᱵᱩᱡᱷᱟᱹᱣ ᱠᱮᱜᱼᱟ᱾ ᱢᱮᱱᱫᱚ ᱱᱟᱦᱟᱜ ᱢᱩᱠᱷᱤᱭᱟᱹ, ᱡᱷᱟᱲᱠᱷᱚᱸᱰ ᱫᱤᱥᱚᱢ ᱛᱮᱢᱟ ᱱᱟᱦᱟᱜ ᱢᱩᱠᱷᱤᱭᱟᱹ ᱟᱨ ᱟᱞᱮ ᱳᱰᱤᱥᱟ ᱫᱤᱥᱚᱢ ᱛᱮᱢᱟ ᱱᱟᱦᱟᱜ ᱥᱚᱨᱯᱚᱧᱪ᱾ ᱢᱟᱱᱮ ᱥᱚᱨᱯᱚᱧᱪ ᱚᱲᱟᱜ ᱨᱮ ᱥᱮᱱ ᱠᱟᱛᱮᱫ ᱢᱟᱜᱽ ᱢᱟᱥ ᱯᱮᱲᱟ ᱨᱩᱯ ᱛᱮ ᱦᱚᱸ ᱤᱧ ᱠᱚ ᱟᱹᱰᱤ ᱠᱚ ᱵᱮᱵᱷᱟᱨ ᱠᱤᱫᱤᱧᱟ, ᱠᱩᱥᱤ ᱵᱩᱡᱷᱟᱹᱣᱮᱱᱟ ᱚᱸᱰᱮ ᱥᱮᱱ ᱠᱟᱛᱮᱫ᱾ ᱟᱫᱚ ᱟᱹᱰᱤ ᱫᱤᱱ ᱯᱚᱨᱮ ᱩᱛᱟᱹᱨ ᱤᱧ ᱦᱚᱸ ᱱᱚᱜᱼᱚ ᱱᱚᱝᱠᱟ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱫᱟᱠᱟ ᱠᱚᱦᱚᱸ ᱤᱧ ᱟᱭᱳ ᱞᱩ ᱩᱛᱟᱹᱨ ᱟᱹᱫᱤᱧᱟ, ᱫᱟᱠᱟ ᱦᱚᱸ ᱱᱟᱦᱟᱜ ᱱᱤᱛᱚᱜ ᱤᱧ ᱟᱭᱳ ᱞᱩ ᱩᱛᱟᱹᱨ ᱟᱹᱫᱤᱧᱟ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ 9 ᱵᱟᱡᱮ, ᱟᱹᱭᱩᱵ ᱟᱠᱟᱱᱟ, 10 ᱛᱟᱹᱨᱤᱠᱷ ᱠᱟᱱᱟ ᱛᱟᱵᱚᱱ ᱛᱮᱦᱮᱧ ᱫᱚ ᱱᱟᱦᱟᱜ᱾ ᱟᱨ ᱫᱟᱜ ᱠᱚᱫᱚ ᱡᱷᱤᱯᱤᱨ ᱡᱷᱤᱯᱤᱨᱮ ᱧᱩᱨᱮᱜᱼᱟ ᱛᱟᱵᱚᱱ, ᱟᱥᱟᱲ ᱫᱤᱱ ᱞᱮᱠᱟ ᱵᱩᱡᱷᱟᱹᱜ ᱠᱟᱱᱟ᱾ ᱟᱫᱚ ᱟᱹᱭᱩᱵ ᱤᱫᱤ ᱛᱮ ᱱᱟᱦᱟᱜ ᱵᱟᱹᱧ ᱫᱮᱠᱷᱟᱣᱮᱫᱼᱟ ᱛᱟᱵᱚᱱ᱾ ᱟᱫᱚ ᱴᱷᱤᱠ ᱜᱮᱭᱟ, ᱢᱟ ᱤᱧ ᱦᱚᱸ ᱫᱟᱠᱟᱧ ᱡᱚᱢ ᱩᱛᱟᱹᱨᱟ᱾ ᱟᱨ ᱚᱱᱮ ᱟᱹᱰᱤ ᱟᱹᱰᱤ ᱥᱟᱨᱦᱟᱣᱤᱧ ᱪᱟᱞ ᱟᱠᱚᱣᱟ, ᱩᱱᱟᱹᱜ ᱪᱮᱦᱨᱟ ᱠᱚ ᱦᱚᱦᱚᱣᱟᱫᱤᱧ ᱛᱮ, ᱢᱟᱹᱱ ᱵᱮᱵᱚᱦᱟᱨ ᱠᱚ ᱮᱢᱟᱫᱤᱧᱟ, ᱚᱱᱟᱜᱮ ᱠᱩᱥᱤᱧ ᱵᱩᱡᱷᱟᱹᱣ ᱠᱮᱜᱼᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮᱢᱟ ᱛᱟᱵᱚᱱ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾